ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱣᱜᱮ ᱟᱹᱰᱤ ᱞᱮᱠᱟᱱ ᱠᱷᱚᱵᱚᱨ ᱜᱮ ᱟᱯᱮ ᱠᱚ ᱥᱟᱢᱟᱝ ᱨᱮ ᱥᱟᱵ ᱥᱩᱨ ᱦᱩᱭᱩᱜ ᱠᱟᱱᱟ᱾ ᱛᱤᱦᱤᱧ ᱫᱚ ᱢᱤᱫ ᱵᱷᱮᱜᱟᱨ ᱞᱮᱠᱟᱱᱟᱜ, ᱵᱷᱮᱜᱟᱨ ᱢᱤᱫ ᱠᱷᱚᱵᱚᱨ᱾ ᱠᱷᱚᱵᱚᱨ ᱫᱚ ᱱᱚᱣᱟ, ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱟᱭᱯᱩᱨ ᱛᱷᱟᱱᱟ ᱨᱮᱱᱟᱜ ᱱᱚᱣᱟ ᱢᱚᱴᱜᱚᱫᱟ ᱥᱩᱨ ᱢᱤᱫ ᱥᱴᱩᱰᱤᱭᱳ ᱨᱮ ᱥᱮᱴᱮᱨ ᱦᱩᱭ ᱠᱟᱱᱟ᱾ ᱚᱱᱟ ᱫᱚ ᱦᱩᱭᱩᱜ ᱠᱟᱱᱟ ᱱᱚᱣᱟ ᱱᱤᱞᱡᱳᱲᱟ ᱵᱚᱱᱯᱟᱛᱨᱤ᱾ ᱵᱚᱱᱯᱟᱛᱨᱤ ᱱᱚᱣᱟ ᱟᱹᱛᱩ ᱨᱮᱜᱮ ᱢᱤᱫ ᱥᱴᱩᱰᱤᱭᱳ, ᱨᱟᱡᱽ ᱨᱟᱯᱟᱡᱽ ᱯᱨᱚᱛᱤᱢᱟ ᱥᱴᱩᱰᱤᱭᱳ᱾ ᱟᱨ ᱚᱱᱟ ᱥᱴᱩᱰᱤᱭᱳ ᱨᱮᱜᱮ ᱟᱵᱚ ᱠᱚᱨᱮᱱ ᱥᱟᱱᱟᱢ ᱠᱚᱨᱮᱱ ᱩᱯᱨᱩᱢ, ᱥᱟᱱᱟᱢ ᱠᱚᱜᱮ ᱡᱟᱦᱟᱸᱭ ᱵᱚᱱ ᱩᱨᱩᱢᱮᱭᱟ, ᱨᱟᱦᱤ ᱢᱩᱨᱢᱩ, ᱩᱱᱤᱭᱟᱜ ᱥᱮᱨᱮᱧ ᱨᱮᱠᱚᱨᱰᱤᱝ ᱦᱩᱭᱩᱜ ᱠᱟᱱᱟ᱾ ᱛᱤᱦᱤᱧ ᱫᱚ ᱚᱱᱟ ᱡᱟᱭᱜᱟ ᱨᱮᱜᱮ ᱥᱮᱴᱮᱨ ᱦᱩᱭ ᱠᱟᱱᱟ᱾ ᱟᱫᱚ ᱟᱵᱚ ᱥᱟᱱᱟᱢ ᱠᱚᱜᱮ ᱫᱮᱞᱟ ᱚᱱᱟ ᱠᱚᱨᱮᱱᱟᱜ ᱠᱟᱛᱷᱟ ᱠᱚᱵᱚᱱ ᱠᱟᱹᱴᱤᱡ ᱵᱚᱱ ᱵᱟᱲᱟᱭ ᱞᱮᱜᱮ, ᱟᱨ ᱨᱟᱦᱤ ᱵᱤᱴᱤ ᱥᱟᱶ ᱠᱟᱹᱴᱤᱡ ᱨᱚᱯᱚᱲ ᱠᱟᱛᱮ ᱱᱚᱣᱟ ᱥᱮᱨᱮᱧ ᱠᱚᱨᱮᱱᱟᱜ ᱠᱟᱛᱷᱟ ᱟᱨ ᱟᱠᱚᱣᱟᱜ ᱚᱲᱟᱜ ᱠᱷᱚᱱᱟᱜ ᱢᱤᱫ ᱵᱟᱨ ᱠᱟᱛᱷᱟ ᱠᱚᱵᱚᱱ ᱵᱟᱲᱟᱭᱟ᱾ ᱟᱵᱚ ᱫᱚ ᱥᱟᱱᱟᱢ ᱜᱮᱵᱚᱱ ᱨᱟᱹᱥᱠᱟᱹ ᱨᱚᱢᱚᱡᱽ ᱛᱟᱞᱟᱨᱮ ᱛᱟᱦᱮᱱ ᱵᱚᱱ ᱠᱩᱥᱤᱭᱟᱜᱼᱟ, ᱮᱱᱮᱡ ᱥᱮᱨᱮᱧ ᱛᱟᱞᱟᱨᱮ ᱛᱟᱦᱮᱱ ᱵᱚᱱ ᱠᱩᱥᱤᱭᱟᱜᱼᱟ᱾ ᱟᱵᱚ ᱠᱚᱣᱟᱜ ᱡᱤᱭᱚᱱ ᱨᱮ ᱮᱱᱮᱡ ᱥᱮᱨᱮᱧ ᱫᱚ ᱡᱟᱣᱜᱮ ᱮᱛᱚᱦᱚᱵ ᱠᱷᱚᱱ ᱢᱩᱪᱟᱹᱫ ᱦᱟᱹᱵᱤᱡ ᱡᱟᱣᱜᱮ ᱞᱮᱛᱟᱲ ᱜᱮ ᱛᱟᱦᱮᱱ ᱛᱟᱵᱚᱱᱟ᱾ ᱱᱚᱣᱟ ᱜᱮ ᱥᱟᱱᱛᱟᱲ ᱥᱮ ᱟᱹᱫᱤᱵᱟᱹᱥᱤ ᱠᱚᱣᱟᱜ ᱱᱤᱭᱟᱢ ᱞᱮᱠᱟ ᱛᱮᱫᱚ ᱟᱵᱚᱣᱟᱜ ᱡᱤᱭᱚᱱ ᱥᱟᱶᱛᱮ ᱡᱚᱯᱲᱟᱣ ᱢᱮᱱᱟᱜᱼᱟ᱾ ᱛᱚ ᱟᱵᱚ ᱠᱚᱨᱮᱱ ᱢᱟᱹᱭ ᱵᱟᱹᱵᱩ ᱛᱟᱠᱚ ᱥᱮᱨᱮᱧ ᱥᱟᱶᱛᱮ, ᱚᱞᱚᱜ ᱯᱟᱲᱦᱟᱣ ᱥᱟᱶᱛᱮ ᱡᱚᱯᱲᱟᱣ ᱠᱟᱛᱮ ᱱᱤᱛ ᱚᱠᱛᱚ ᱨᱮ ᱡᱟᱦᱟᱸᱭ ᱠᱚ ᱯᱟᱹᱣᱲᱤ ᱠᱚ ᱞᱟᱦᱟᱭᱮᱫ, ᱩᱱᱠᱩ ᱠᱚ ᱢᱩᱫᱽᱨᱮ ᱱᱤᱛ ᱦᱟᱹᱵᱤᱡ ᱛᱮ ᱥᱟᱱᱟᱢ ᱠᱚᱜᱮ ᱵᱚᱱ ᱵᱟᱲᱟᱭ ᱥᱮ ᱵᱚᱱ ᱩᱯᱨᱩᱢ ᱜᱚᱫ ᱟᱠᱟᱱᱟ ᱵᱤᱴᱤ ᱨᱟᱦᱤ ᱢᱩᱨᱢᱩ᱾ ᱨᱟᱦᱤ ᱢᱩᱨᱢᱩ, ᱩᱱᱤᱭᱟᱜ ᱠᱟᱛᱷᱟ ᱫᱚ ᱟᱵᱚ ᱱᱤᱛᱚᱜᱟᱜ ᱥᱳᱥᱟᱞ ᱢᱤᱰᱤᱭᱟ ᱨᱮᱫᱚ ᱵᱚᱱ ᱧᱮᱞ ᱠᱟᱜ ᱜᱮ᱾ ᱤᱱᱟᱹ ᱪᱷᱟᱲᱟ ᱟᱨ ᱢᱤᱫᱴᱟᱝ ᱟᱹᱰᱤ ᱢᱟᱨᱟᱝ ᱩᱯᱨᱩᱢ ᱡᱮ ᱥᱟᱨ ᱥᱟᱹᱜᱩᱱ ᱯᱚᱛᱨᱤᱠᱟ ᱯᱟᱦᱴᱟ ᱠᱷᱚᱱ ᱩᱱᱤ ᱢᱤᱫᱴᱟᱝ ᱩᱯᱟᱫᱷᱤ ᱦᱚᱸᱠᱚ ᱮᱢ ᱠᱟᱫᱮᱭᱟ᱾ ᱱᱚᱝᱠᱟᱱᱤᱡ ᱵᱤᱴᱤ ᱢᱟᱹᱭ ᱨᱟᱦᱤ ᱢᱩᱨᱢᱩ ᱥᱟᱶ ᱛᱮᱦᱮᱧ ᱱᱚᱝᱠᱟᱱᱟᱜ ᱥᱮᱨᱮᱧ ᱥᱴᱩᱰᱤᱭᱳ ᱨᱮ ᱧᱟᱯᱟᱢ ᱦᱩᱭ ᱠᱟᱱᱟ, ᱡᱟᱦᱟᱸ ᱨᱮᱫᱚ ᱥᱟᱱᱛᱟᱲᱤ ᱴᱨᱮᱰᱤᱥᱚᱱᱟᱞ ᱥᱮᱨᱮᱧ ᱪᱮᱛᱟᱱ ᱨᱮ ᱢᱤᱫᱴᱟᱝ ᱮ ᱠᱟᱹᱢᱤ ᱠᱮᱫᱟᱭ᱾ ᱚᱱᱠᱟᱱ ᱚᱠᱛᱚ ᱨᱮ ᱱᱚᱰᱮ ᱧᱟᱯᱟᱢ ᱦᱩᱭ ᱠᱟᱱᱟ᱾ ᱟᱨ ᱫᱮᱞᱟ ᱛᱟᱦᱞᱮ ᱚᱱᱟ ᱠᱚᱨᱮᱱᱟᱜ ᱠᱟᱛᱷᱟ ᱦᱚᱸᱵᱚᱱ ᱜᱟᱯᱟᱞᱢᱟᱨᱟᱣᱟ᱾ ᱯᱳᱭᱞᱳ ᱛᱮ ᱵᱤᱴᱤ ᱨᱟᱦᱤ ᱢᱩᱨᱢᱩ, ᱥᱟᱹᱨᱤ ᱱᱤᱭᱩᱡᱽ ᱨᱮ ᱥᱟᱹᱜᱩᱱ ᱫᱟᱨᱟᱢ᱾ ᱱᱩᱱᱟᱹᱜ ᱢᱚᱡᱽ ᱟᱢᱮᱢ ᱥᱮᱨᱮᱧ ᱟᱹᱜᱩᱭᱮᱫ ᱛᱟᱵᱚᱱᱟ, ᱛᱤᱦᱤᱧ ᱫᱚ ᱚᱠᱟ ᱚᱠᱟ ᱡᱟᱭᱜᱟ ᱨᱮ ᱥᱮᱨᱮᱧ ᱞᱟᱹᱜᱤᱫ ᱛᱮᱢ ᱥᱮᱴᱮᱨ ᱟᱠᱟᱱᱟ? ᱱᱚᱣᱟ ᱡᱟᱭᱜᱟ ᱫᱚ ᱦᱩᱭᱩᱜ ᱠᱟᱱᱟ ᱢᱚᱴᱜᱚᱫᱟ᱾ ᱟᱪᱪᱷᱟ, ᱢᱚᱴᱜᱚᱫᱟ, ᱢᱟᱱᱮ ᱵᱟᱸᱠᱩᱲᱟ ᱡᱮᱞᱟ, ᱱᱚᱣᱟ ᱨᱟᱭᱯᱩᱨ, ᱱᱚᱣᱟ ᱢᱚᱴᱜᱚᱫᱟ, ᱱᱚᱣᱟ ᱡᱟᱭᱜᱟ ᱨᱮᱜᱮ ᱥᱮᱴᱮᱨ ᱟᱠᱟᱱᱟᱭ ᱨᱟᱦᱤ ᱵᱤᱴᱤ ᱥᱮᱨᱮᱧ ᱨᱮᱠᱚᱨᱰᱤᱝ ᱞᱟᱹᱜᱤᱫ ᱛᱮ᱾ ᱟᱪᱪᱷᱟ, ᱨᱟᱦᱤ ᱵᱤᱴᱤ, ᱞᱟᱹᱭ ᱢᱮ ᱡᱮ ᱱᱚᱰᱮ ᱫᱚ ᱪᱮᱫ ᱥᱮᱨᱮᱧ ᱮᱢ ᱨᱮᱠᱚᱨᱰ ᱠᱮᱫᱟ? ᱥᱚᱨᱦᱟᱭ ᱢᱟ ᱥᱩᱨ ᱦᱤᱡᱩᱜ ᱠᱟᱱᱟ, ᱤᱱᱟᱹ ᱠᱷᱟᱹᱛᱤᱨ ᱢᱤᱫᱴᱟᱝ ᱥᱚᱨᱦᱟᱭ ᱥᱮᱨᱮᱧ ᱜᱤᱧ ᱨᱮᱠᱚᱨᱰᱤᱝ ᱠᱮᱫᱟ᱾ ᱚᱱᱟ ᱥᱮᱨᱮᱧ ᱫᱚ ᱦᱩᱭᱩᱜ ᱠᱟᱱᱟ ᱠᱟᱭᱨᱟ ᱠᱚᱪᱟ ᱵᱟᱨᱮ ᱛᱮᱫᱚ᱾ ᱵᱟᱦ, ᱥᱚᱨᱦᱟᱭ ᱥᱮᱴᱮᱨᱚᱜ ᱠᱟᱱᱟ, ᱥᱚᱨᱦᱟᱭ ᱞᱟᱹᱜᱤᱫ ᱛᱮ ᱥᱟᱹᱛ ᱥᱟᱯᱲᱟᱣ ᱥᱟᱱᱟᱢ ᱠᱚᱜᱮ ᱡᱮᱢᱚᱱ ᱵᱚᱱ ᱥᱟᱹᱛ ᱥᱟᱯᱲᱟᱜ ᱠᱟᱱᱟ, ᱟᱨ ᱨᱟᱦᱤ ᱵᱤᱴᱤ ᱦᱚᱸ ᱚᱱᱠᱟ ᱜᱮ ᱥᱮᱨᱮᱧ ᱛᱟᱞᱟᱛᱮ ᱥᱚᱨᱦᱟᱭ ᱨᱮᱱᱟᱜ ᱡᱮ ᱥᱮᱴᱮᱨᱚᱜ ᱠᱟᱱᱟ, ᱱᱚᱣᱟ ᱟᱵᱚ ᱠᱚ ᱥᱟᱢᱟᱝ ᱨᱮ ᱥᱮᱨᱮᱧ ᱛᱟᱞᱟᱛᱮ ᱥᱮᱴᱮᱨᱚᱜ ᱞᱟᱹᱜᱤᱫ ᱛᱮᱜᱮ ᱱᱚᱣᱟ ᱨᱮᱠᱚᱨᱰᱤᱝ ᱫᱚ᱾ ᱟᱪᱪᱷᱟ, ᱱᱚᱰᱮ ᱟᱨ ᱵᱟᱨ ᱦᱚᱲ ᱥᱩᱨ ᱨᱮ ᱪᱤᱛᱟᱹᱨ ᱨᱮᱵᱚᱱ ᱧᱮᱧᱟᱢᱮᱫ ᱠᱤᱱ ᱜᱮᱭᱟ᱾ ᱨᱟᱦᱤ ᱵᱤᱴᱤ ᱥᱩᱨ ᱨᱮᱠᱤᱱ ᱫᱩᱲᱩᱵ ᱠᱟᱱᱟ᱾ ᱟᱫᱚ ᱵᱤᱴᱤ, ᱟᱢᱜᱮ ᱩᱱᱠᱤᱱᱟᱜ ᱩᱯᱨᱩᱢ ᱠᱟᱹᱴᱤᱡ ᱞᱟᱹᱭ ᱛᱟᱹᱠᱤᱱ ᱢᱮ, ᱚᱠᱚᱭ ᱠᱟᱱᱟ ᱠᱤᱱ ᱟᱢ ᱥᱟᱶᱛᱮ ᱵᱟᱨ ᱦᱚᱲ ᱡᱟᱦᱟᱸᱭ ᱟᱵᱚ ᱢᱤᱫ ᱯᱷᱨᱮᱢ ᱨᱮᱵᱚᱱ ᱫᱩᱲᱩᱵ ᱟᱠᱟᱱ? ᱤᱧ ᱯᱟᱥ ᱨᱮ ᱡᱟᱦᱟᱸᱭ ᱫᱩᱲᱩᱵ ᱠᱟᱱᱟ, ᱩᱱᱤ ᱫᱚ ᱤᱧ ᱭᱩ, ᱟᱨ ᱤᱧ ᱭᱩ ᱯᱚᱨᱮ ᱡᱟᱦᱟᱸᱭ ᱫᱩᱲᱩᱵ ᱠᱟᱱᱟ, ᱩᱱᱤ ᱫᱚ ᱤᱧ ᱵᱟᱵᱟ᱾ ᱟᱪᱪᱷᱟ, ᱟᱪᱪᱷᱟ, ᱡᱚᱦᱟᱨ ᱜᱮ᱾ ᱥᱟᱹᱨᱤ ᱱᱤᱭᱩᱡᱽ ᱨᱮ ᱟᱵᱮᱱ ᱦᱚᱸ ᱵᱟᱱᱟ ᱦᱚᱲ ᱜᱮ ᱡᱚᱦᱟᱨ᱾ ᱟᱫᱚ ᱯᱳᱭᱞᱳ ᱨᱮᱜᱮ ᱠᱟᱹᱴᱤᱡ ᱩᱯᱨᱩᱢ ᱟᱵᱮᱱ ᱦᱚᱸ ᱞᱟᱹᱭ ᱥᱚᱫᱚᱨ ᱛᱟᱵᱮᱱ, ᱡᱮ ᱱᱚᱣᱟ ᱨᱟᱦᱤ ᱵᱤᱴᱤ ᱨᱮᱱ ᱟᱭᱳ ᱵᱟᱵᱟ ᱞᱮᱠᱟᱛᱮ ᱧᱩᱛᱩᱢ ᱟᱨ ᱟᱹᱛᱩ ᱚᱲᱟᱜ ᱠᱚᱨᱮᱱᱟᱜ ᱠᱟᱛᱷᱟ ᱠᱚ᱾ ᱟᱪᱪᱷᱟ, ᱤᱧᱟᱹᱜ ᱧᱩᱛᱩᱢ ᱫᱚ ᱫᱤᱞᱤᱯ ᱠᱩᱢᱟᱨ ᱢᱩᱨᱢᱩ᱾ ᱤᱧ ᱫᱚ ᱢᱤᱫᱴᱟᱝ ᱥᱠᱩᱞ ᱨᱮᱱ ᱢᱟᱪᱮᱫ ᱠᱟᱹᱱᱟᱹᱧ᱾ ᱟᱨ ᱚᱲᱟᱜ ᱫᱚ ᱦᱩᱭᱩᱜ ᱠᱟᱱᱟ ᱨᱟᱭᱯᱩᱨ ᱥᱩᱨ, ᱯᱟᱸᱰᱨᱤ, ᱵᱩᱴᱟᱹᱢ ᱰᱟᱸᱜᱟ ᱠᱚ ᱞᱟᱹᱭᱟ᱾ ᱟᱪᱪᱷᱟ, ᱟᱪᱪᱷᱟ᱾ ᱟᱨ ᱨᱟᱦᱤ ᱨᱮᱱ? ᱥᱟᱱᱟᱢ ᱠᱚᱜᱮ ᱡᱚᱦᱟᱨ᱾ ᱤᱧ ᱜᱮ ᱨᱟᱦᱤ ᱟᱡ ᱭᱩ ᱠᱟᱹᱱᱟᱹᱧ᱾ ᱟᱨ ᱤᱧ ᱫᱚ ᱚᱲᱟᱜ ᱠᱚᱨᱮ ᱜᱤᱧ ᱠᱟᱹᱢᱤ ᱵᱟᱲᱟᱭ ᱜᱮᱭᱟ᱾ ᱟᱪᱪᱷᱟ, ᱱᱚᱜᱼᱚᱭ ᱡᱮ ᱨᱟᱦᱤ ᱵᱤᱴᱤᱭᱟᱜ ᱥᱮᱨᱮᱧ ᱛᱚ ᱥᱟᱱᱟᱢ ᱠᱚᱜᱮ ᱠᱚ ᱟᱸᱡᱚᱢᱟ, ᱠᱩᱥᱤᱭᱟᱜᱼᱟ ᱠᱚ᱾ ᱥᱟᱹᱨᱤ ᱠᱟᱛᱷᱟ ᱞᱟᱹᱭᱛᱮ, ᱢᱟᱱᱮ ᱤᱧᱨᱮᱱ ᱚᱲᱟᱜ ᱨᱮ ᱵᱤᱴᱤ ᱦᱚᱸ ᱨᱟᱦᱤ ᱵᱤᱴᱤ ᱨᱮ ᱟᱹᱰᱤ ᱢᱟᱨᱟᱝ ᱯᱷᱮᱱ ᱠᱟᱱᱟᱭ ᱟᱨ ᱪᱮᱫ᱾ ᱢᱟᱱᱮ ᱱᱚᱝᱠᱟ ᱜᱮ ᱯᱨᱟᱭ ᱟᱹᱰᱤ ᱚᱲᱟᱜ ᱨᱮᱜᱮ ᱱᱚᱣᱟ ᱥᱮᱨᱮᱧ ᱠᱚᱫᱚ ᱠᱚ ᱠᱩᱥᱤᱭᱟᱛᱟᱭᱟ᱾ ᱟᱫᱚ ᱱᱩᱱᱟᱹᱜ ᱪᱮᱦᱨᱟᱱ ᱨᱟᱦᱟ ᱟᱛᱮ, ᱱᱩᱱᱟᱹᱜ ᱪᱮᱦᱨᱟ ᱮᱠᱫᱚᱢ, ᱚᱠᱟ ᱞᱮᱠᱟ ᱵᱷᱟᱵᱽᱛᱮ ᱟᱹᱰᱤ ᱠᱟᱹᱴᱤᱡ ᱠᱷᱚᱱ ᱜᱮ ᱥᱮᱨᱮᱧ ᱨᱮ ᱟᱹᱜᱩ ᱠᱮᱫᱮᱭᱟ ᱵᱤᱱ? ᱟᱨ ᱱᱚᱣᱟ ᱥᱮᱨᱮᱧ ᱞᱟᱹᱭ ᱜᱟᱱᱚᱜᱼᱟ, ᱥᱮᱨᱮᱧ ᱡᱚᱜᱚᱛ ᱨᱮᱫᱚ ᱢᱟᱱᱮ ᱟᱹᱞᱤᱧ ᱫᱚ ᱚᱠᱚᱭ ᱦᱚᱸ ᱵᱟᱹᱞᱤᱧ ᱵᱟᱲᱟᱭᱟ ᱥᱮᱨᱮᱧ ᱫᱚ ᱥᱮᱨᱚᱠᱚᱢ ᱫᱚ᱾ ᱟᱫᱚ ᱡᱟ ᱩᱰᱟᱹᱝ ᱞᱟᱹᱭ ᱜᱟᱱᱚᱜᱼᱟ, ᱱᱚᱰᱮ ᱟᱸᱡᱚᱢ ᱠᱟᱫᱮᱭᱟ ᱵᱚᱱ, ᱢᱟᱱᱮ ᱥᱩᱥᱟᱹᱨ ᱴᱩᱰᱩ ᱡᱟᱦᱟᱸᱭ, ᱩᱱᱤ ᱜᱮ ᱢᱚᱴᱟᱢᱩᱴᱤ ᱩᱱᱤ ᱜᱮ ᱢᱟᱱᱮ ᱪᱮᱫ ᱞᱮᱠᱟ ᱛᱮᱫᱚ ᱯᱳᱭᱞᱳ, ᱢᱟᱱᱮ ᱩᱱᱤ ᱜᱮ ᱪᱮᱫ ᱠᱟᱣᱫᱮᱭᱟᱭ, ᱢᱟᱱᱮ ᱥᱮᱨᱮᱧ ᱨᱮᱱᱟᱜ ᱡᱟᱦᱟᱸ ᱮᱛᱚᱦᱚᱵ ᱫᱚ ᱩᱱᱤ ᱫᱟᱨᱟᱭ ᱛᱮᱜᱮ, ᱢᱟᱱᱮ ᱥᱩᱥᱟᱹᱨ ᱴᱩᱰᱩ ᱛᱟᱞᱟ ᱛᱮᱜᱮ ᱥᱮᱨᱮᱧ ᱡᱚᱜᱚᱛ ᱥᱮᱫ ᱫᱚᱭ ᱢᱚᱰᱷᱟ ᱟᱠᱟᱱᱟ ᱟᱨᱠᱤ᱾ ᱟᱨ ᱟᱹᱞᱤᱧᱟᱜ ᱫᱚ ᱢᱚᱴᱟᱢᱩᱴᱤ ᱚᱱᱠᱟᱱᱟᱜ ᱴᱟᱨᱜᱮᱴ ᱫᱚ ᱵᱟᱹᱱᱩᱜ ᱟᱠᱟᱫᱟ ᱡᱮ ᱥᱮᱨᱮᱧ ᱛᱟᱞᱟ ᱛᱮᱜᱮ ᱡᱮ ᱡᱟᱦᱟᱸ ᱦᱟᱨᱟ ᱵᱩᱨᱩᱜ ᱟᱭ ᱥᱮ ᱚᱱᱠᱟ, ᱡᱮ ᱚᱞᱚᱜ ᱯᱟᱲᱦᱟᱣ ᱥᱟᱶᱛᱮ ᱟᱵᱚᱣᱟᱜ ᱡᱟᱦᱟᱸ ᱡᱮ ᱥᱟᱶᱛᱟ ᱨᱮᱱᱟᱜ ᱡᱟᱦᱟᱸ ᱞᱟᱠᱪᱟᱨ ᱥᱮᱨᱮᱧ ᱠᱚ, ᱟᱹᱞᱤᱧ ᱫᱚ ᱚᱱᱟ ᱜᱮ ᱥᱟᱵ ᱫᱚᱦᱚ ᱞᱟᱹᱜᱤᱫ ᱛᱮ ᱨᱟᱭ ᱵᱤᱴᱤ ᱫᱚ ᱚᱱᱠᱟᱱᱟᱜ ᱥᱮᱨᱮᱧ ᱠᱚᱜᱮᱞᱤᱧ ᱢᱟᱱᱮ ᱪᱮᱫ ᱟᱭ ᱠᱟᱱᱟ, ᱥᱟᱶᱛᱮᱞᱤᱧ ᱢᱟᱱᱮ ᱞᱟᱦᱟ ᱥᱮᱫ ᱞᱮ ᱤᱫᱤ ᱨᱮᱱᱟᱜ ᱢᱟᱱᱮ ᱱᱚᱝᱠᱟᱱ ᱠᱩᱨᱩᱢᱩᱴᱩ ᱦᱮᱱᱟᱜ ᱟᱠᱟᱫᱟ ᱟᱨᱠᱤ᱾ ᱟᱪᱪᱷᱟ, ᱢᱟᱱᱮ ᱚᱞᱚᱜ ᱯᱟᱲᱦᱟᱣ ᱥᱮᱬᱟ ᱥᱟᱶ ᱥᱟᱶᱛᱮ ᱡᱮ ᱟᱵᱚᱣᱟᱜ ᱡᱟᱦᱟᱸ ᱞᱟᱠᱪᱟᱨ ᱮᱱᱮᱡ ᱥᱮᱨᱮᱧ ᱠᱚ, ᱱᱚᱣᱟ ᱠᱚᱦᱚᱸ ᱡᱮ ᱪᱮᱫ ᱛᱚᱨᱟᱭ ᱢᱟᱭ, ᱱᱚᱣᱟ ᱜᱮ ᱟᱥᱚᱞ᱾ ᱠᱟᱨᱚᱱ ᱦᱟᱯᱮᱱ ᱫᱤᱱ ᱨᱮ ᱡᱟᱛᱮ ᱟᱡᱟᱜ ᱢᱤᱫᱴᱟᱝ ᱟᱞᱟᱫᱟ ᱟᱭᱰᱮᱱᱴᱤᱴᱤ ᱡᱮᱢᱚᱱᱮ ᱧᱟᱢ ᱢᱟ, ᱯᱚᱨᱤᱪᱚᱭ, ᱡᱮ ᱡᱟᱦᱟᱸ ᱨᱮᱜᱮ ᱪᱟᱞᱟᱜᱼᱟᱭ ᱡᱮ ᱤᱧ ᱫᱚ ᱥᱟᱱᱛᱟᱲ ᱠᱟᱹᱱᱟᱹᱧ, ᱥᱟᱱᱛᱟᱲᱟᱜ ᱟᱞᱮᱭᱟᱜ ᱞᱟᱭᱼᱞᱟᱠᱪᱟᱨ ᱥᱮ ᱮᱱᱮᱡ ᱥᱮᱨᱮᱧ ᱠᱚᱫᱚ ᱦᱚᱸᱜᱼᱚ ᱱᱚᱝᱠᱟᱱᱟ, ᱦᱚᱸᱜᱼᱚ ᱱᱟ ᱡᱮᱢᱚᱱ ᱛᱟᱭᱚᱢ ᱫᱟᱨᱟᱢ ᱟᱞᱚᱭ, ᱢᱟᱱᱮ ᱦᱤᱸᱫᱤᱡ ᱟᱞᱚ ᱦᱤᱡᱩᱜ ᱛᱟᱭ ᱢᱟ ᱡᱮ ᱱᱚᱣᱟ ᱠᱚᱫᱚ ᱟᱞᱮᱭᱟᱜ ᱫᱚ ᱵᱟᱝ ᱠᱟᱱᱟ, ᱥᱮ ᱱᱚᱣᱟ ᱠᱚ ᱟᱸᱡᱚᱢ ᱠᱟᱛᱮ ᱡᱟᱦᱟᱸ ᱨᱮ ᱟᱞᱚᱭ ᱢᱟᱱᱮ ᱟᱹᱲᱤᱥ ᱵᱮᱡᱟᱨᱚᱜ ᱢᱟ, ᱡᱮ ᱱᱤᱛᱚᱜ ᱠᱷᱚᱱᱟᱜ ᱱᱩᱭ ᱞᱤᱧ ᱢᱟᱱᱮ ᱥᱮᱬᱟ ᱦᱚᱪᱚᱭᱮ ᱠᱟᱱᱟ ᱡᱮ ᱱᱚᱣᱟ ᱠᱚᱫᱚ ᱟᱯᱱᱟᱨᱟᱜ ᱠᱟᱱᱟ, ᱱᱚᱣᱟ ᱠᱚᱫᱚ ᱥᱮᱬᱟᱭ ᱦᱩᱭᱩᱜᱼᱟ᱾ ᱦᱚᱸᱜᱼᱚ ᱱᱚᱝᱠᱟ ᱞᱮᱠᱟ ᱛᱮᱜᱮ ᱮᱠᱷᱚᱱᱳ ᱫᱷᱩᱨᱟᱹᱣ ᱦᱮᱱᱟᱜ ᱟᱠᱟᱫ ᱞᱤᱧᱟ ᱡᱮ ᱡᱟᱛᱮ ᱛᱟᱭᱚᱢ ᱫᱟᱨᱟᱢ ᱱᱩᱭ ᱱᱚᱣᱟ ᱟᱵᱚᱣᱟᱜ ᱞᱟᱠᱪᱟᱨ ᱥᱮᱨᱮᱧ ᱠᱚᱭ ᱥᱟᱵ ᱫᱚᱦᱚ ᱫᱟᱲᱮᱭᱟᱜ ᱢᱟ᱾ ᱦᱚᱸᱜᱼᱚ ᱱᱚᱝᱠᱟ ᱟᱨᱚ ᱱᱩᱭ ᱥᱟᱶ ᱥᱟᱶᱛᱮ ᱟᱨᱚ ᱜᱤᱫᱽᱨᱟᱹ ᱠᱚᱦᱚᱸ ᱡᱮᱱᱚ ᱱᱚᱝᱠᱟ ᱜᱮ ᱟᱵᱚᱣᱟᱜ ᱞᱟᱭᱼᱞᱟᱠᱪᱟᱨ ᱮᱱᱮᱡ ᱥᱮᱨᱮᱧ ᱠᱚ ᱞᱟᱦᱟ ᱤᱫᱤ ᱫᱟᱲᱮᱜ ᱢᱟ, ᱟᱞᱚ ᱠᱚ ᱦᱤᱲᱤᱧ ᱢᱟ᱾ ᱥᱮᱫᱟᱭ ᱦᱟᱯᱲᱟᱢ ᱠᱚᱣᱟᱜ ᱢᱟᱨᱮ ᱥᱮᱨᱮᱧ ᱥᱮ ᱨᱟᱦᱟ ᱥᱮ ᱮᱱᱮᱡ, ᱱᱚᱣᱟ ᱠᱷᱟᱹᱛᱤᱨ ᱪᱮᱥᱴᱟ ᱦᱩᱭᱩᱜ ᱠᱟᱱᱟ ᱡᱮᱱᱚ ᱟᱵᱚᱣᱟᱜ ᱵᱟᱧᱪᱟᱣ ᱫᱚᱦᱚ ᱫᱟᱲᱮᱭᱟᱜ ᱵᱚᱱ ᱢᱟ᱾ ᱦᱳᱭ, ᱦᱳᱭ᱾ ᱮᱱᱮᱡ ᱥᱮᱨᱮᱧ ᱢᱟᱱᱮ ᱟᱨᱠᱤ᱾ ᱮᱱᱮᱡ ᱥᱮᱨᱮᱧ, ᱚᱞᱚᱜ ᱯᱟᱲᱦᱟᱣ, ᱥᱟᱱᱟᱢ ᱠᱤᱪᱷᱩ ᱟᱛᱮ ᱜᱮᱛᱚ ᱡᱤᱭᱚᱱ ᱢᱤᱫᱴᱟᱝ ᱜᱤᱫᱟᱹᱨ ᱱᱟᱯᱟᱭ ᱛᱮ ᱦᱟᱨᱟ ᱨᱟᱠᱟᱵᱼᱟᱭ, ᱟᱭᱟᱜ ᱡᱤᱭᱚᱱ ᱨᱮ ᱱᱟᱯᱟᱭ ᱡᱟᱭᱜᱟ ᱨᱮ ᱥᱮᱴᱮᱨ ᱫᱟᱲᱮᱭᱟᱜᱼᱟᱭ᱾ ᱱᱚᱣᱟ ᱜᱮ ᱛᱟᱵᱮᱱ ᱟᱥᱚᱞ ᱞᱚᱠᱠᱷᱚ, ᱱᱤᱝᱠᱟᱹ ᱠᱟᱛᱮ ᱜᱮᱵᱮᱱ ᱞᱟᱦᱟ ᱤᱫᱤᱭᱮ ᱠᱟᱱᱟ ᱵᱤᱴᱤ ᱨᱟᱦᱤ ᱫᱚ᱾ ᱟᱪᱪᱷᱟ, ᱚᱠᱟ ᱠᱞᱟᱥ ᱨᱮᱢ ᱯᱟᱲᱦᱟᱜ ᱠᱟᱱᱟ ᱵᱤᱴᱤ? ᱤᱧ ᱫᱚ ᱠᱞᱟᱥ 4 ᱨᱤᱧ ᱯᱟᱲᱦᱟᱜ ᱠᱟᱱᱟ ᱱᱤᱛᱚᱜ ᱫᱚ᱾ ᱠᱞᱟᱥ 4 ᱨᱮ? ᱦᱮᱸ᱾ ᱚᱱᱟ ᱫᱚ ᱚᱠᱟ ᱥᱠᱩᱞ ᱨᱮ? ᱜᱟᱨᱞᱥ ᱥᱠᱩᱞ ᱥᱩᱨ ᱱᱚᱱᱫᱚᱨᱟᱱᱤ ᱥᱚᱨᱚᱥᱚᱛᱤ ᱥᱤᱥᱩ ᱢᱚᱱᱫᱤᱨ ᱨᱮ᱾ ᱟᱪᱪᱷᱟ, ᱢᱟᱱᱮ ᱚᱲᱟᱜ ᱠᱷᱚᱱ ᱜᱮ ᱥᱠᱩᱞ ᱫᱚᱢ ᱦᱮᱡ ᱥᱮᱱᱚᱜᱼᱟ? ᱦᱮᱸ᱾ ᱟᱫᱚ ᱞᱟᱹᱭ ᱢᱮᱥᱮ ᱵᱤᱴᱤ, ᱚᱲᱟᱜ ᱨᱮᱫᱚ ᱚᱠᱚᱭ ᱵᱮᱥᱤ ᱥᱮᱨᱮᱧ ᱞᱟᱹᱜᱤᱫ ᱛᱮ ᱵᱟᱹᱲᱛᱤ ᱠᱤᱱ, ᱜᱚᱜᱚ ᱥᱮ ᱵᱟᱵᱟ ᱵᱟᱹᱲᱛᱤ ᱠᱤᱱ ᱜᱚᱲᱚ ᱟᱢᱟ? ᱵᱟᱨ ᱦᱚᱲ ᱜᱮᱠᱤᱱ ᱜᱚᱲᱚᱣᱟᱹᱧ ᱜᱮᱭᱟ᱾ ᱵᱟᱨ ᱦᱚᱲ ᱜᱮ? ᱦᱮᱸ᱾ ᱟᱪᱪᱷᱟ, ᱟᱫᱚ ᱚᱱᱠᱟᱱ ᱡᱟᱦᱟᱱᱟᱜ ᱠᱚᱠᱤᱱ ᱮᱜᱮᱨ ᱢᱮᱜᱮᱨ ᱢᱮᱜᱮᱭᱟ ᱥᱮ ᱪᱮᱫ? ᱦᱮᱸ, ᱢᱟᱡᱷᱮ ᱢᱚᱫᱽᱫᱷᱮ ᱵᱷᱩᱞ ᱠᱟᱹᱢᱤ ᱞᱮᱠᱷᱟᱱ ᱠᱤᱱ ᱮᱜᱮᱨᱤᱧ ᱜᱮᱭᱟ᱾ ᱟᱫᱚ ᱚᱠᱚᱭ ᱵᱮᱥᱤ ᱮᱜᱮᱨᱟᱭ, ᱵᱟᱵᱟ ᱥᱮ ᱜᱚᱜᱚ? ᱵᱟᱨ ᱦᱚᱲ ᱜᱮ᱾ ᱵᱟᱨ ᱦᱚᱲ ᱜᱮ? ᱦᱮᱸ᱾ ᱟᱪᱪᱷᱟ, ᱟᱪᱪᱷᱟ᱾ ᱟᱫᱚ ᱥᱮᱨᱮᱧ ᱛᱚᱢ ᱥᱮᱨᱮᱧ ᱫᱟ, ᱟᱫᱚ ᱥᱮᱨᱮᱧ ᱛᱟᱞᱟᱛᱮ ᱟᱹᱰᱤ ᱠᱤᱪᱷᱩ ᱜᱮᱛᱚᱢ ᱥᱟᱵ ᱨᱟᱠᱟᱵᱮᱫ ᱛᱟᱵᱚᱱᱟ᱾ ᱦᱮᱸ᱾ ᱟᱫᱚ ᱚᱠᱟᱨᱮ ᱜᱩᱰᱩ ᱡᱚᱡᱚᱢ, ᱥᱩᱥᱤ ᱠᱷᱚᱱ ᱟᱹᱰᱤ, ᱢᱟᱱᱮ, ᱮᱠᱫᱚᱢ ᱠᱟᱹᱴᱤᱡ ᱜᱤᱫᱟᱹᱨ ᱠᱚᱣᱟᱜ᱾ ᱟᱫᱚ ᱠᱟᱹᱴᱤᱡ ᱜᱤᱫᱽᱨᱟᱹ ᱥᱮᱨᱮᱧ ᱠᱟᱛᱮ ᱥᱮ ᱱᱚᱝᱠᱟ ᱛᱤᱱᱟᱹᱜ ᱴᱟ ᱠᱩᱥᱤᱢ ᱵᱩᱡᱟ ᱡᱮ ᱟᱢ ᱥᱮᱨᱮᱧ ᱫᱟᱲᱮᱭᱟᱜ ᱠᱟᱱᱟᱢ, ᱡᱚᱛᱚ ᱦᱚᱲ ᱟᱢᱟᱜ ᱥᱮᱨᱮᱧ ᱠᱚ ᱟᱸᱡᱚᱢ ᱮᱫᱟ, ᱛᱤᱱᱟᱹᱜ ᱜᱟᱱ ᱠᱩᱥᱤᱢ ᱵᱩᱡᱟ? ᱟᱹᱰᱤ ᱨᱟᱹᱥᱠᱟᱹᱧ ᱵᱩᱡᱟ, ᱡᱚᱛᱚ ᱦᱚᱲ ᱤᱧᱟᱹᱜ ᱥᱮᱨᱮᱧ ᱠᱚᱠᱚ ᱟᱸᱡᱚᱢᱟ, ᱠᱟᱹᱴᱤᱡ ᱜᱤᱫᱽᱨᱟᱹ ᱠᱚ ᱤᱧᱟᱹᱜ ᱥᱮᱨᱮᱧ ᱠᱚᱠᱚ ᱟᱸᱡᱚᱢᱟ, ᱟᱹᱰᱤ ᱢᱚᱡᱽ ᱤᱧ ᱵᱩᱡᱟ᱾ ᱟᱪᱪᱷᱟ, ᱟᱪᱪᱷᱟ᱾ ᱟᱨ ᱛᱚ ᱮᱴᱟᱜ ᱟᱨᱚ ᱠᱚᱦᱚᱸ ᱠᱚ ᱥᱮᱨᱮᱧ, ᱟᱫᱚ ᱚᱱᱠᱟᱱ ᱟᱨᱚ ᱮᱴᱟᱜ ᱠᱚ ᱡᱟᱦᱟᱸᱭ ᱠᱚᱢ ᱠᱩᱥᱤᱭᱟᱜ ᱛᱟᱠᱚᱣᱟ ᱥᱮᱨᱮᱧ ᱠᱚ, ᱚᱱᱠᱟᱱ ᱡᱟᱦᱟᱸᱭ ᱟᱢᱨᱮᱱ ᱯᱷᱮᱵᱟᱨᱟᱭᱤᱴ ᱢᱮᱱᱟᱜ ᱠᱚ ᱛᱟᱢᱟ? ᱦᱮᱸ, ᱟᱨᱚ ᱮᱴᱟᱜ ᱦᱚᱲᱟᱜ ᱥᱮᱨᱮᱧ ᱠᱚᱧ ᱠᱩᱥᱤᱭᱟᱜᱼᱟ, ᱡᱮᱢᱚᱱ ᱠᱚᱞᱯᱚᱱᱟ ᱦᱟᱸᱥᱫᱟ, ᱚᱱᱠᱟᱱ ᱨᱩᱥᱤᱠᱟ ᱠᱚᱣᱟᱜ ᱥᱮᱨᱮᱧ ᱠᱚᱧ ᱠᱩᱥᱤᱭᱟᱜ ᱜᱮᱭᱟ᱾ ᱟᱪᱪᱷᱟ, ᱟᱫᱚ ᱱᱤᱛᱚᱜ ᱫᱚ ᱠᱞᱟᱥ 4 ᱨᱮᱢ ᱯᱟᱲᱦᱟᱜ ᱠᱟᱱᱟ, ᱡᱚᱠᱷᱚᱱ ᱜᱮ ᱟᱨᱚ ᱡᱚᱠᱷᱚᱱ ᱞᱟᱯᱷᱟᱝ ᱠᱞᱟᱥ ᱥᱮᱫ ᱮᱢ ᱨᱟᱠᱟᱵ ᱪᱟᱞᱟᱜᱼᱟ, ᱩᱱ ᱥᱚᱢᱚᱭ ᱛᱚ ᱯᱟᱲᱦᱟᱜ ᱨᱮᱱᱟᱜ ᱪᱟᱯ ᱠᱚ ᱟᱨᱚ ᱦᱩᱭᱩᱜ ᱛᱟᱢᱟ᱾ ᱩᱱ ᱥᱚᱢᱚᱭ ᱫᱚ ᱟᱨ ᱥᱮᱨᱮᱧ ᱤᱫᱤ ᱜᱮᱭᱟ? ᱦᱮᱸ, ᱯᱟᱲᱦᱟᱣ ᱦᱚᱸ ᱵᱮᱥᱤ ᱩᱱᱫᱚ ᱪᱟᱞᱟᱜᱼᱟ, ᱛᱚᱵᱮ ᱥᱮᱨᱮᱧ ᱦᱚᱸ ᱧᱮᱞ ᱤᱫᱤ ᱦᱩᱭᱩᱜᱼᱟ ᱢᱤᱫ ᱫᱤᱱ ᱵᱟᱨ ᱫᱤᱱ ᱫᱚ᱾ ᱛᱚᱧ ᱪᱮᱥᱴᱟᱭᱟᱹᱧ ᱡᱟᱛᱮᱧ ᱥᱮᱨᱮᱧ ᱫᱟᱲᱮᱭᱟᱜ ᱢᱟ᱾ ᱟᱪᱪᱷᱟ, ᱟᱨ ᱟᱯᱮ ᱟᱛᱳ ᱨᱮ ᱵᱟᱦᱟ ᱠᱚ, ᱥᱚᱨᱦᱟᱭ ᱠᱚ, ᱩᱱ ᱥᱚᱢᱚᱭ ᱚᱱᱟ ᱠᱚᱨᱮᱢ ᱪᱟᱞᱟᱜ ᱜᱮᱭᱟ? ᱦᱮᱸ, ᱪᱟᱞᱟᱜ ᱜᱤᱭᱟᱹᱧ, ᱮᱱᱮᱡ ᱠᱚ ᱦᱩᱭᱩᱜᱼᱟ᱾ ᱟᱪᱪᱷᱟ, ᱟᱪᱪᱷᱟ᱾ ᱟᱫᱚ ᱚᱠᱟ ᱠᱷᱚᱱ, ᱯᱨᱚᱛᱷᱚᱢ ᱫᱚ ᱚᱠᱟ ᱠᱷᱚᱱᱮᱢ ᱥᱮᱬᱟ ᱠᱮᱫᱟ ᱡᱮ ᱱᱚᱝᱠᱟ ᱤᱧ ᱦᱚᱧ ᱥᱮᱨᱮᱧᱟ, ᱥᱮᱨᱮᱧ, ᱚᱱᱟ ᱫᱚ ᱚᱠᱚᱭ ᱥᱮᱬᱟᱣᱟᱫ ᱢᱮᱭᱟᱭ? ᱯᱨᱚᱛᱷᱚᱢ ᱫᱚ ᱟᱞᱮᱭᱟᱜ ᱯᱟᱥ ᱚᱲᱟᱜ ᱨᱮ ᱢᱤᱫᱴᱟᱝ ᱠᱩᱲᱤ ᱜᱤᱫᱽᱨᱟᱹᱭ ᱥᱮᱨᱮᱧ ᱛᱟᱦᱮᱸᱫ ᱨᱚᱵᱤᱱᱫᱨᱚ ᱥᱚᱝᱜᱤᱛ ᱠᱚ, ᱟᱫᱚ ᱩᱱᱤᱭᱟᱜ ᱟᱸᱡᱚᱢ ᱟᱸᱡᱚᱢ ᱛᱮ ᱛᱟᱦᱞᱮ ᱤᱧ ᱦᱚᱸ ᱤᱧ ᱵᱟᱵᱟᱧ ᱢᱮᱛᱟᱜ ᱠᱤᱱᱟ ᱤᱧ ᱦᱚᱸ ᱥᱮᱨᱮᱧ ᱤᱧ ᱥᱮᱬᱟ᱾ ᱛᱟᱨᱯᱚᱨᱮ ᱫᱚ ᱤᱧ ᱦᱚᱸ ᱚᱱᱠᱟ ᱠᱞᱟᱥᱤᱠᱮᱞ ᱠᱚ, ᱨᱚᱵᱤᱱᱫᱨᱚ ᱥᱚᱝᱜᱤᱛ ᱠᱚᱧ ᱥᱮᱬᱟ ᱠᱮᱫᱟ᱾ ᱛᱟᱨᱯᱚᱨᱮ ᱤᱧᱤᱡ ᱢᱤᱫᱴᱟᱝ ᱢᱟᱥᱴᱟᱨ ᱥᱩᱥᱟᱹᱨ ᱴᱩᱰᱩ, ᱩᱱᱤᱜᱮ ᱱᱚᱣᱟ ᱦᱚᱲ ᱥᱮᱨᱮᱧ ᱠᱚᱫᱚᱭ ᱪᱮᱫ ᱟᱹᱫᱤᱧᱟ᱾ ᱟᱪᱪᱷᱟ, ᱟᱪᱪᱷᱟ᱾ ᱟᱪᱪᱷᱟ, ᱱᱚᱣᱟ ᱥᱟᱱᱛᱟᱲᱤ ᱥᱮᱨᱮᱧ ᱵᱟᱫ ᱠᱟᱛᱮ ᱟᱨᱚ ᱮᱴᱟᱜ ᱮᱴᱟᱜ ᱠᱚ ᱪᱮᱫ ᱠᱚ ᱥᱮᱨᱮᱧᱮᱢ ᱵᱟᱲᱟᱭᱟ? ᱨᱚᱵᱤᱱᱫᱨᱚ ᱥᱚᱝᱜᱤᱛ, ᱠᱞᱟᱥᱤᱠᱟᱞ, ᱱᱚᱡᱨᱩᱞ ᱜᱤᱛᱤ, ᱚᱱᱟ ᱠᱚᱜᱮᱧ ᱵᱟᱰᱟᱭ ᱜᱮᱭᱟ᱾ ᱟᱪᱪᱷᱟ, ᱚᱱᱟ ᱠᱚᱫᱚ, ᱚᱱᱟ ᱠᱚ ᱞᱟᱹᱜᱤᱫ ᱢᱟᱪᱮᱫ ᱢᱮᱱᱟᱜ ᱠᱚ, ᱩᱱᱠᱩ ᱠᱚ ᱥᱮᱬᱟ ᱟᱢᱟ? ᱦᱮᱸ᱾ ᱟᱨ ᱱᱤᱛᱚᱜ ᱦᱚᱸᱢ ᱥᱮᱬᱟ ᱤᱫᱤᱭᱮᱫ ᱜᱮᱭᱟ? ᱦᱮᱸ᱾ ᱟᱪᱪᱷᱟ, ᱟᱫᱚ ᱟᱵᱮᱱᱤᱧ ᱠᱩᱞᱤ ᱵᱮᱱᱟ ᱡᱮ ᱨᱟᱦᱤ ᱵᱤᱴᱤ ᱦᱚᱸᱜᱼᱚᱭ ᱡᱮ ᱥᱮᱨᱮᱧ ᱠᱚᱭ ᱥᱮᱬᱟᱭᱮᱫᱟᱭ, ᱟᱫᱚ ᱵᱷᱚᱵᱤᱥᱥᱚᱛ ᱡᱤᱵᱚᱱ ᱨᱮ ᱥᱮᱨᱮᱧ ᱛᱟᱞᱟᱛᱮ ᱟᱡ ᱦᱚᱸ ᱢᱤᱫᱴᱟᱝ ᱵᱚᱲᱚ ᱡᱟᱭᱜᱟ ᱨᱮ ᱥᱮᱴᱮᱨᱚᱜᱼᱟᱭ, ᱱᱚᱝᱠᱟᱱᱟᱜ ᱠᱩᱠᱢᱩ ᱵᱮᱱ ᱫᱚᱦᱚ ᱟᱠᱟᱫᱟ? ᱟᱫᱚ ᱥᱟᱱᱟᱢ ᱟᱭᱳᱼᱵᱟᱵᱟ ᱞᱮᱠᱟᱜᱮ ᱟᱯᱱᱟᱨᱟᱜ ᱦᱚᱸ ᱠᱩᱠᱢᱩ ᱫᱚ ᱢᱮᱱᱟᱜ ᱟᱠᱟᱫᱟ, ᱡᱟᱛᱮ ᱢᱤᱫᱴᱟᱝ ᱵᱷᱟᱜᱮ ᱥᱴᱮᱡᱽ ᱵᱷᱚᱵᱤᱥᱥᱚᱛ ᱨᱮ ᱡᱩᱫᱤ ᱧᱟᱢ ᱠᱷᱟᱱᱮ, ᱚᱱᱟ ᱛᱮᱦᱚᱸᱭ ᱢᱟᱲᱟᱝ ᱫᱟᱲᱮᱭᱟᱜᱼᱟ᱾ ᱮᱱᱛᱮ ᱨᱮᱦᱚᱸ ᱵᱤᱥᱮᱥ ᱠᱟᱭᱛᱮ ᱢᱟᱱᱮ ᱚᱞᱚᱜ ᱯᱟᱲᱦᱟᱣ ᱥᱟᱶ ᱜᱮ ᱵᱮᱥᱤ ᱡᱳᱨ ᱫᱚ ᱫᱚᱦᱚ ᱦᱩᱭᱩᱜᱼᱟ᱾ ᱟᱨ ᱱᱚᱣᱟ ᱛᱟᱞᱟ ᱛᱮᱫᱚ ᱯᱳᱭᱞᱳ ᱨᱮᱜᱮ ᱞᱤᱧ ᱞᱟᱹᱭ ᱠᱮᱫ ᱡᱮ ᱱᱚᱣᱟ ᱢᱤᱫᱴᱟᱝ ᱟᱭᱟᱜ ᱡᱮ ᱟᱭᱰᱮᱱᱴᱤᱴᱤ ᱢᱤᱫᱴᱟᱝ ᱵᱟᱧᱪᱟᱣ ᱫᱚᱦᱚ ᱫᱟᱲᱮᱭᱟᱜ ᱢᱟᱭ, ᱟᱨ ᱥᱟᱶᱛᱮ ᱚᱠᱟᱴᱟᱜ ᱛᱮ ᱟᱡ ᱛᱟᱭᱚᱢ ᱫᱟᱨᱟᱢᱮ ᱥᱚᱜᱚᱲᱮ ᱵᱩᱡᱟ, ᱚᱱᱛᱮ ᱜᱮ ᱱᱟᱜ ᱠᱷᱟᱱ ᱢᱟᱲᱟᱝ ᱚᱜᱼᱟᱭ᱾ ᱟᱪᱪᱷᱟ, ᱟᱪᱪᱷᱟ, ᱨᱟᱦᱤ ᱵᱤᱴᱤ, ᱟᱢ ᱫᱚ ᱥᱮᱨᱮᱧ ᱛᱚᱢ ᱥᱮᱨᱮᱧ ᱛᱟᱵᱚᱱᱟ, ᱚᱱᱟ ᱛᱮᱫᱚ ᱡᱷᱚᱛᱚ ᱦᱚᱲ ᱠᱚ ᱩᱨᱩᱢ ᱯᱮ᱾ ᱟᱨ ᱚᱲᱟᱜ ᱨᱮ ᱟᱨ ᱪᱮᱫ ᱠᱚᱢ ᱪᱤᱠᱟᱹᱭᱟ? ᱚᱲᱟᱜ ᱨᱮ ᱮᱢᱱᱤᱧ ᱠᱷᱮᱞ ᱵᱟᱲᱟᱭᱟ, ᱛᱟᱨᱯᱚᱨᱮ ᱟᱸᱠᱟᱣᱤᱧ ᱥᱮᱬᱟᱭ ᱜᱮᱭᱟ᱾ ᱟᱪᱪᱷᱟ᱾ ᱚᱞᱚᱜ ᱯᱟᱲᱦᱟᱜ, ᱚᱱᱟ ᱠᱚ ᱥᱟᱶᱛᱮ ᱟᱸᱠᱟᱣ ᱦᱚᱸ ᱦᱮᱱᱟᱜ ᱛᱤᱧᱟᱹ᱾ ᱟᱨ ᱚᱲᱟᱜ ᱨᱮᱱᱟᱜ ᱠᱟᱹᱢᱤ ᱠᱚᱢ ᱠᱟᱹᱢᱤ ᱜᱮᱭᱟ? ᱦᱮᱸ᱾ ᱪᱮᱫ ᱠᱚᱢ ᱠᱟᱹᱢᱤ ᱫᱟᱲᱮᱭᱟᱜᱼᱟ? ᱡᱮᱢᱚᱱ ᱵᱤᱪᱷᱱᱟᱹ ᱜᱩᱴᱭᱟᱹ, ᱚᱲᱟᱜ ᱡᱚᱜ, ᱚᱲᱟᱜ ᱢᱩᱪᱷᱟᱹ, ᱚᱱᱟ ᱠᱚᱧ ᱠᱟᱹᱢᱤ ᱜᱮᱭᱟ᱾ ᱢᱟᱱᱮ ᱡᱷᱚᱛᱚ ᱠᱤᱪᱷᱩ ᱜᱮᱢ ᱫᱟᱲᱮᱭᱟᱜᱼᱟ, ᱥᱮ ᱪᱮᱫ? ᱦᱮᱸ᱾ ᱟᱪᱪᱷᱟ, ᱟᱪᱪᱷᱟ, ᱢᱟᱱᱮ ᱥᱮᱨᱮᱧ ᱡᱮᱢᱚᱱᱮᱢ ᱥᱮᱨᱮᱧ ᱫᱟᱲᱮᱭᱟᱜᱼᱟ, ᱚᱲᱟᱜ ᱨᱮ ᱟᱨᱚ ᱮᱴᱟᱜ ᱠᱟᱹᱢᱤ ᱠᱚᱦᱚᱸ ᱜᱚᱜᱚᱢ ᱜᱚᱲᱚᱣᱟᱭᱟ, ᱥᱮ ᱪᱮᱫ? ᱦᱮᱸ᱾ ᱦᱮᱸ? ᱦᱮᱸ᱾ ᱟᱪᱪᱷᱟ, ᱟᱫᱚ ᱦᱚᱸᱜᱼᱚᱭ ᱥᱚᱨᱦᱟᱭ ᱥᱮᱴᱮᱨᱚᱜ ᱠᱟᱱᱟ, ᱥᱚᱨᱦᱟᱭ ᱨᱮᱫᱚ ᱯᱮᱲᱟ ᱚᱲᱟᱜ ᱠᱚᱯᱮ ᱪᱟᱞᱟᱜ ᱜᱮᱭᱟ ᱛᱚ? ᱦᱮᱸ, ᱪᱟᱞᱟᱜ ᱜᱮᱭᱟᱞᱮ᱾ ᱦᱮᱸ? ᱦᱮᱸ᱾ ᱢᱟᱢᱟ ᱚᱲᱟᱜ? ᱦᱮᱸ᱾ ᱟᱪᱪᱷᱟ, ᱟᱫᱚ ᱟᱢ ᱛᱚ ᱡᱚᱛᱚ ᱦᱚᱲ ᱠᱚ ᱵᱟᱲᱟᱭ ᱢᱮᱭᱟ, ᱥᱮᱨᱮᱧ ᱫᱟᱲᱮᱭᱟᱜ ᱟᱢ ᱫᱚᱢᱮ᱾ ᱦᱮᱸ᱾ ᱛᱟᱦᱚᱞᱮ ᱠᱷᱟᱱ ᱡᱩᱫᱤ ᱠᱚ ᱢᱮᱛᱟᱢᱟ ᱢᱤᱫᱴᱟᱝ ᱥᱮᱨᱮᱧ ᱛᱟᱦᱚᱞᱮ ᱞᱟᱹᱭ ᱛᱟᱵᱚᱱ ᱢᱮ, ᱟᱫᱚᱢ ᱥᱮᱨᱮᱧᱮᱢ ᱫᱤᱥᱟᱹ ᱫᱟᱲᱮᱭᱟᱜᱼᱟ? ᱦᱮᱸ᱾ ᱦᱮᱸ? ᱦᱮᱸ᱾ ᱢᱟᱥᱮ ᱛᱟᱦᱚᱞᱮ ᱟᱵᱚ ᱡᱟᱦᱟᱸᱭ ᱡᱚᱛᱚ ᱦᱚᱲ ᱢᱮᱱᱟᱜ ᱵᱚᱱᱟ, ᱢᱤᱫᱴᱟᱝ ᱥᱮᱨᱮᱧ ᱞᱟᱹᱭ ᱟᱸᱡᱚᱢ ᱟᱵᱚᱱ ᱢᱮ᱾ ᱛᱚ ᱱᱤᱛᱚᱜ ᱫᱚ ᱥᱚᱨᱦᱟᱭ ᱥᱤᱡᱤᱱ ᱜᱮ ᱠᱟᱱᱟ, ᱛᱚ ᱱᱤᱛᱚᱜ ᱫᱚ ᱥᱚᱨᱦᱟᱭ ᱥᱮᱨᱮᱧ ᱜᱤᱧ ᱞᱟᱹᱭᱟ᱾ ᱟᱪᱪᱷᱟ᱾ ᱩᱛᱛᱚᱨ ᱱᱟᱠᱷᱟ ᱦᱮᱢᱟᱞ ᱵᱩᱨᱩ, ᱫᱚᱠᱷᱤᱱ ᱱᱟᱠᱷᱟ ᱵᱷᱟᱨᱚᱛ ᱫᱚᱨᱭᱟ᱾ ᱩᱛᱛᱚᱨ ᱱᱟᱠᱷᱟ ᱦᱮᱢᱟᱞ ᱵᱩᱨᱩ, ᱫᱚᱠᱷᱤᱱ ᱱᱟᱠᱷᱟ ᱵᱷᱟᱨᱚᱛ ᱫᱚᱨᱭᱟ᱾ ᱚᱱᱟ ᱛᱟᱞᱟ, ᱚᱱᱟ ᱛᱟᱞᱟ ᱵᱷᱟᱨᱚᱛ ᱫᱤᱥᱚᱢ ᱫᱚ᱾ ᱫᱚᱠᱷᱤᱱ ᱱᱟᱠᱷᱟ ᱵᱷᱟᱨᱚᱛ ᱫᱚᱨᱭᱟ, ᱚᱱᱟ ᱛᱟᱞᱟ, ᱚᱱᱟ ᱛᱟᱞᱟ ᱵᱷᱟᱨᱚᱛ ᱫᱤᱥᱚᱢ ᱫᱚ᱾ ᱵᱟᱦ, ᱟᱹᱰᱤ ᱢᱚᱡᱽ᱾ ᱥᱚᱨᱦᱟᱭ ᱥᱮᱴᱮᱨᱚᱜ ᱠᱟᱱ ᱞᱮᱠᱟᱜᱮ ᱰᱟᱹᱦᱤ ᱵᱤᱴᱤᱭᱟᱜ ᱦᱚᱴᱚᱜ ᱨᱮ ᱚᱱᱟ ᱥᱮᱨᱮᱧ ᱨᱮᱱᱟᱜ ᱨᱟᱦᱟ ᱛᱟᱠᱮᱨ ᱮᱱᱟ᱾ ᱛᱤᱦᱤᱧ ᱫᱚ ᱵᱤᱴᱤ ᱥᱮᱨᱮᱧ ᱥᱮᱨᱮᱧ ᱛᱮ ᱮᱱᱟᱱ ᱠᱷᱚᱱ ᱱᱚᱰᱮᱱᱟᱜ ᱥᱴᱩᱰᱤᱭᱳ ᱨᱮᱱᱟᱜ ᱠᱟᱹᱢᱤ ᱛᱮ ᱞᱟᱸᱜᱟ ᱦᱚᱸᱭ ᱞᱟᱸᱜᱟᱣ ᱟᱠᱟᱱᱟ᱾ ᱚᱠᱛᱚ ᱦᱚᱸ ᱵᱟᱹᱲᱛᱤ ᱵᱟᱝᱵᱚᱱ ᱦᱟᱛᱟᱣᱟ᱾ ᱛᱚ ᱜᱟᱞᱢᱟᱨᱟᱣ ᱫᱚᱵᱚᱱ ᱢᱩᱪᱟᱹᱫᱟ᱾ ᱨᱟᱦᱤ ᱵᱤᱴᱤ ᱥᱟᱶ ᱨᱚᱯᱚᱲ ᱱᱟᱵᱚᱱ, ᱜᱟᱞᱢᱟᱨᱟᱣ ᱱᱟᱵᱚᱱ᱾ ᱥᱟᱹᱨᱤ ᱱᱤᱭᱩᱡᱽ ᱯᱟᱦᱴᱟ ᱠᱷᱚᱱ ᱟᱥ ᱛᱟᱦᱮᱱᱟ ᱵᱤᱴᱤ ᱟᱹᱰᱤ ᱢᱟᱨᱟᱝ ᱦᱚᱲ ᱞᱮᱠᱟ ᱦᱚᱲᱮ ᱛᱮᱭᱟᱨᱚᱜ ᱢᱟ, ᱥᱮᱨᱮᱧ ᱫᱩᱱᱤᱭᱟᱹ ᱨᱮ ᱧᱩᱛᱩᱢᱮ ᱦᱟᱢᱮᱴ ᱢᱟ᱾ ᱟᱨ ᱱᱚᱣᱟ ᱛᱷᱩᱢ ᱟᱨ ᱟᱥ ᱫᱚᱦᱚ ᱠᱟᱛᱮ ᱥᱟᱹᱨᱤ ᱱᱤᱭᱩᱡᱽ ᱯᱟᱦᱴᱟ ᱠᱷᱚᱱ ᱨᱟᱦᱤ ᱵᱤᱴᱤ ᱨᱮᱱ ᱟᱭᱳ ᱵᱟᱵᱟ ᱥᱟᱶᱛᱮ ᱨᱟᱦᱤ ᱵᱤᱴᱤ ᱟᱹᱰᱤ ᱟᱹᱰᱤ ᱥᱟᱨᱦᱟᱣ ᱪᱟᱞ ᱠᱟᱛᱮ ᱛᱮᱦᱮᱧᱟᱜ ᱦᱩᱰᱤᱧ ᱢᱟᱪᱷᱟ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ᱾